ᱛᱮᱦᱮᱧ ᱫᱚ ᱱᱟᱣᱟ ᱵᱚᱪᱷᱚᱨ ᱵᱚᱞᱚᱭᱮᱱᱟ ᱟᱨ ᱱᱚᱣᱟ ᱱᱟᱣᱟ ᱵᱚᱪᱷᱚᱨ ᱞᱟᱥᱟᱲᱦᱮᱫ ᱛᱮ ᱚᱠᱟ ᱜᱳᱰᱰᱟ ᱡᱮᱞᱟ ᱨᱮᱭᱟᱜ ᱵᱟᱨᱤᱡᱳᱨ ᱯᱨᱚᱠᱷᱚᱸᱰ ᱨᱮᱭᱟᱜ ᱚᱠᱟ ᱪᱷᱳᱴᱟ ᱫᱚᱨᱢᱟ ᱟᱛᱳ ᱨᱮᱱ ᱚᱠᱚᱭ ᱥᱩᱱᱤᱛᱟ ᱠᱩᱢᱟᱨᱤ ᱢᱩᱨᱢᱩ, ᱱᱩᱭ ᱱᱟᱣᱟ ᱥᱟᱞ ᱟᱹᱰᱤ ᱡᱩᱫᱟᱹ ᱞᱮᱠᱟᱭ ᱢᱟᱱᱟᱣ ᱠᱮᱫᱟ᱾ ᱛᱮᱦᱮᱧ ᱟᱭᱢᱟ ᱦᱚᱲ ᱚᱠᱚᱭ ᱫᱚ ᱡᱤᱣᱤ ᱠᱚ ᱱᱚᱥᱴᱚᱭᱮᱫᱟ, ᱥᱤᱢ ᱠᱚ ᱜᱚᱡᱮᱫ ᱠᱚᱣᱟ, ᱜᱮᱰᱮ ᱠᱚ ᱜᱚᱡᱮᱫ ᱠᱚᱣᱟ ᱟᱨ ᱚᱸᱰᱮ ᱨᱟᱹᱥᱠᱟᱹ ᱠᱚ ᱢᱟᱱᱟᱣᱫᱟ, ᱡᱚᱢ ᱧᱩᱭ ᱫᱟᱠᱚ᱾ ᱢᱮᱱᱠᱷᱟᱱ ᱱᱩᱭ ᱫᱚ ᱚᱱᱠᱟ ᱫᱚ ᱵᱟᱝ, ᱱᱩᱭ ᱫᱚ ᱡᱤᱣᱤ ᱵᱟᱭ ᱱᱚᱥᱴᱚ ᱞᱮᱫᱟ᱾ ᱟᱨ ᱚᱸᱰᱮ ᱫᱚ ᱚᱠᱟ ᱵᱤᱨ ᱵᱩᱨᱩ ᱨᱮᱭᱟᱜ ᱟᱲᱟᱜ ᱥᱟᱶ ᱥᱩᱲᱟᱹ ᱠᱟᱛᱮᱫ ᱩᱱᱤ ᱛᱮᱦᱮᱧ ᱱᱟᱣᱟ ᱵᱚᱪᱷᱚᱨᱮ ᱢᱟᱱᱟᱣ ᱠᱮᱫᱟ᱾ ᱟᱫᱚ ᱫᱮᱞᱟ ᱚᱱᱟ ᱵᱷᱤᱰᱤᱭᱳ ᱜᱮ ᱟᱯᱮᱧ ᱧᱮᱞ ᱦᱚᱪᱚ ᱞᱮᱯᱮ ᱜᱮ᱾ ᱤᱧ ᱫᱚ 1/1/2026, ᱢᱩᱨᱢᱩ ᱵᱟᱠᱷᱳᱞ, ᱪᱳᱴᱟ ᱫᱚᱨᱢᱟ ᱯᱚᱧᱪᱟᱭᱮᱛ ᱥᱚᱢᱤᱛᱤ ᱥᱚᱫᱚᱥᱥᱚ ᱵᱟᱠᱷᱳᱞ ᱨᱮ ᱟᱞᱮ ᱛᱤᱱᱟᱹᱜ ᱞᱮ ᱡᱟᱨᱣᱟ ᱟᱠᱟᱱ ᱡᱟᱜᱮ ᱪᱟᱠᱟᱣᱸᱰᱟ ᱟᱲᱟᱜ, ᱢᱟᱴᱷᱟ ᱥᱩᱲᱟᱹ ᱟᱨ ᱠᱟᱱᱛᱷᱟ ᱟᱲᱟᱜ ᱨᱮᱭᱟᱜ ᱱᱚᱜᱼᱚᱭ ᱱᱤᱛᱚᱜ ᱥᱩᱲᱟᱹ ᱡᱚᱢ ᱦᱚᱪᱚᱭᱮᱫ ᱞᱮ᱾ ᱱᱮᱛ ᱥᱩᱨᱩᱣᱟᱛ ᱨᱮᱜᱮ ᱱᱤᱭᱟᱹ ᱜᱮ ᱡᱚᱢ ᱠᱟᱛᱮ ᱱᱚᱜᱼᱚᱭ ᱛᱮᱦᱮᱧ ᱞᱮ ᱢᱟᱱᱟᱣᱮᱫ ᱠᱟᱱᱟ ᱱᱚᱣᱟ ᱱᱟᱣᱟ ᱥᱟᱞ ᱨᱮᱭᱟᱜ ᱯᱚᱨᱚᱵᱽ᱾ ᱡᱟᱣᱜᱮ ᱮᱱᱦᱚᱸ ᱡᱚᱢ ᱠᱟᱛᱮ ᱦᱚᱸ ᱛᱟᱞᱟ ᱟᱫᱷᱟ ᱞᱟᱡ ᱨᱮ ᱮᱱᱦᱚᱸ ᱟᱹᱰᱤ ᱨᱟᱹᱥᱠᱟᱹ ᱩᱞᱞᱟᱹᱥ ᱥᱟᱞᱟᱜ ᱞᱮ ᱱᱤᱛᱚᱜ ᱢᱤᱞᱟᱹᱣ ᱞᱮ ᱦᱮᱱᱟᱜ ᱞᱮᱭᱟ᱾ 8 ᱵᱟᱡᱮ ᱠᱷᱚᱡ ᱜᱮ ᱱᱚᱣᱟ ᱢᱟᱴᱷᱟ ᱥᱩᱲᱟᱹ ᱠᱟᱨᱡᱚᱠᱨᱚᱢ ᱱᱚᱜᱼᱚᱭ ᱠᱚᱱᱴᱤᱱᱤᱭᱩ ᱦᱮᱱᱟᱜ ᱜᱮᱭᱟ᱾ 8 ᱵᱟᱡᱮ ᱠᱷᱚᱱ ᱱᱚᱜᱼᱚᱭ ᱱᱤᱛᱚᱜ ᱦᱟᱹᱵᱤᱡ ᱡᱚᱡᱚᱢ ᱨᱮᱜᱮ ᱦᱮᱱᱟᱜ ᱞᱮᱭᱟ ᱟᱨ ᱦᱤᱡᱩᱜ ᱛᱮᱜᱮ ᱦᱮᱱᱟᱜ ᱠᱚᱣᱟ᱾ ᱱᱩᱭ ᱨᱮᱱ ᱛᱤᱱᱟᱹᱜ ᱜᱮ ᱯᱷᱮᱱᱥ ᱦᱮᱱᱟᱜ ᱠᱚᱣᱟ, ᱪᱟᱦᱮᱛᱟ ᱦᱮᱱᱟᱜ ᱠᱚᱣᱟ᱾ ᱟᱨ ᱱᱚᱜᱼᱚᱭ ᱱᱤᱛᱚᱜ ᱢᱟᱴᱷᱟ ᱥᱩᱲᱟᱹ ᱡᱚᱢ ᱠᱟᱛᱮ ᱜᱮ ᱱᱮᱥᱟᱜ ᱚᱠᱟ 26 ᱨᱮᱭᱟᱜ ᱤᱭᱟᱹ ᱫᱚ, ᱱᱚᱣᱟ ᱱᱟᱣᱟ ᱥᱟᱞ ᱫᱚᱞᱮ ᱯᱟᱨᱚᱢᱮᱫ ᱠᱟᱱᱟ᱾ ᱟᱹᱰᱤ ᱨᱟᱹᱥᱠᱟᱹ, ᱟᱹᱰᱤ ᱦᱩᱞᱟᱹᱥ ᱥᱟᱞᱟᱜ ᱜᱮ᱾ ᱟᱡ ᱜᱚᱜᱚ ᱦᱚᱸ ᱢᱟᱴᱷᱟ ᱥᱩᱲᱟᱹᱭ ᱡᱚᱡᱚᱢ ᱠᱟᱱᱟ᱾ ᱟᱨ ᱱᱚᱣᱟ ᱡᱚ ᱦᱚᱲᱢᱚ ᱪᱮᱦᱨᱟ ᱦᱚᱸ ᱵᱚᱞᱮ ᱯᱩᱴᱷᱟᱹ ᱧᱚᱜ ᱜᱮ ᱧᱮᱞ ᱠᱟᱱᱟ ᱛᱮᱦᱮᱧ ᱱᱚᱣᱟ ᱡᱚᱢ ᱠᱟᱛᱮ᱾ ᱦᱮᱸ, ᱟᱫᱚ ᱱᱚᱣᱟ ᱨᱮ ᱡᱟᱦᱟᱱ ᱨᱤᱭᱮᱠᱥᱚᱱ ᱮᱠᱥᱚᱱ ᱦᱚᱸ ᱵᱟᱹᱱᱩᱜᱼᱟ᱾ ᱦᱮᱸ, ᱱᱚᱣᱟ ᱨᱮᱫᱚ ᱡᱟᱦᱟᱱ ᱠᱟᱨᱚᱱ ᱨᱳᱜᱽ ᱟᱡᱟᱨ ᱦᱚᱸ ᱵᱟᱝ ᱧᱟᱧᱟᱢᱟ᱾ ᱱᱚᱣᱟᱛᱮ ᱟᱹᱰᱤ ᱢᱚᱡᱽ ᱯᱨᱳᱜᱨᱟᱢ ᱛᱮᱦᱮᱧᱟᱜ᱾ ᱯᱟᱹᱦᱤᱞ ᱫᱚᱢ ᱱᱚᱣᱟ ᱤᱛᱤᱦᱟᱥ ᱨᱮ ᱡᱷᱟᱲᱠᱷᱚᱸᱰ ᱨᱮᱭᱟᱜ ᱯᱚᱧᱪᱟᱭᱮᱛ ᱥᱚᱢᱤᱛᱤ ᱥᱚᱫᱚᱥᱥᱚ ᱟᱹᱭᱩᱨ ᱨᱮ ᱱᱚᱣᱟ ᱱᱚᱝᱠᱟᱱᱟᱜ ᱡᱚᱢ ᱧᱩ ᱞᱮ ᱦᱚᱨᱟᱢ ᱟᱠᱟᱫᱟ᱾